ᱦᱮᱞᱳ, ᱥᱟᱱᱟᱢ ᱠᱚ ᱡᱚᱦᱟᱨ ᱜᱮ᱾ ᱱᱟᱣᱟ ᱢᱤᱫᱴᱮᱡ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ᱾ ᱤᱱᱟᱹ ᱥᱚᱢᱚᱭ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱤᱧ ᱦᱚᱸ ᱟᱹᱰᱤ ᱵᱮᱥ ᱟᱨ ᱟᱹᱰᱤ ᱛᱟᱹᱯᱤᱥ ᱜᱮ ᱢᱤᱱᱟᱹᱧᱟ᱾ ᱛᱚᱵᱮ ᱱᱤᱛᱚᱜ ᱫᱚ ᱦᱩᱭᱩᱜ ᱠᱟᱱᱟ ᱡᱟᱱᱩᱣᱟᱨᱤ ᱢᱟᱹᱦᱱᱟᱹ, ᱟᱨ ᱡᱟᱱᱩᱣᱟᱨᱤ ᱢᱟᱹᱦᱱᱟᱹ ᱨᱮᱱᱟᱜ ᱛᱮᱦᱮᱧ ᱫᱚ ᱦᱩᱭᱩᱜ ᱠᱟᱱᱟ 17 ᱛᱟᱹᱨᱤᱠᱷ᱾ ᱟᱨ ᱵᱚᱱ ᱵᱟᱲᱟᱭ ᱜᱮᱭᱟ ᱡᱮ ᱡᱟᱱᱩᱣᱟᱨᱤ ᱨᱮᱫᱚ ᱟᱹᱰᱤ ᱠᱟᱡᱟᱠ ᱜᱮ ᱵᱟᱯᱞᱟ ᱦᱩᱭᱩᱜᱼᱟ᱾ ᱟᱨ ᱛᱮᱦᱮᱧ ᱫᱚ ᱟᱹᱰᱤ ᱤᱢᱯᱚᱨᱴᱮᱱᱴ ᱵᱟᱯᱞᱟ ᱠᱟᱱᱟ, ᱢᱟᱱᱮ ᱡᱮ ᱥᱠᱩᱞ ᱨᱮ ᱚᱠᱟ ᱢᱤᱫ ᱛᱮᱞᱮ ᱯᱟᱲᱦᱟᱣ ᱞᱮᱱ ᱠᱞᱟᱥ 10 ᱫᱷᱟᱹᱨᱤᱡ, ᱥᱚᱸᱜᱮ ᱠᱩᱲᱤᱭᱟᱜ ᱵᱟᱯᱞᱟ ᱢᱮᱱᱟᱜᱼᱟ ᱛᱮᱦᱮᱧ᱾ ᱟᱫᱚ ᱤᱧ ᱫᱚ ᱢᱤᱱᱟᱹᱧᱟ ᱚᱨᱟᱝ ᱨᱮ, ᱩᱫᱟᱞᱜᱩᱲᱤ ᱰᱤᱥᱴᱨᱤᱠᱴ ᱨᱮᱜᱮ᱾ ᱟᱫᱚ ᱱᱚᱸᱰᱮ ᱠᱷᱚᱱ ᱛᱷᱚᱲᱟ ᱜᱟᱱ ᱦᱟᱱᱟ ᱵᱷᱟᱭᱨᱚᱠᱩᱱᱰᱩ ᱪᱟᱞᱟᱜ ᱰᱟᱦᱟᱨ, ᱚᱱᱛᱮ ᱨᱮ ᱢᱟᱪᱷᱠᱩᱴᱤ ᱠᱚ ᱢᱮᱛᱟᱜ ᱠᱟᱱᱟ, ᱚᱸᱰᱮ ᱵᱟᱯᱞᱟ ᱢᱮᱱᱟᱜᱼᱟ᱾ ᱟᱫᱚ ᱫᱮᱞᱟᱧ ᱚᱸᱰᱮᱧ ᱤᱫᱤ ᱵᱚᱱᱟ ᱟᱨᱤᱧ ᱩᱫᱩᱜ ᱟᱵᱚᱱᱟ᱾ ᱟᱨ ᱵᱚᱰᱚ ᱠᱚᱣᱟᱜ ᱵᱟᱯᱞᱟ ᱪᱮᱫ ᱞᱮᱠᱟ ᱦᱩᱭᱩᱜᱼᱟ, ᱚᱱᱟᱧ ᱩᱫᱩᱜ ᱟᱵᱚᱱᱟ᱾ ᱜᱟᱹᱨᱡᱟᱹ ᱨᱮᱫᱚ ᱡᱟᱹᱱᱤᱡ ᱚᱞᱨᱮᱰᱤ ᱵᱟᱯᱞᱟ ᱫᱚ ᱦᱩᱭ ᱴᱷᱤᱠ ᱮᱱᱟ᱾ ᱟᱫᱚ ᱛᱷᱚᱲᱟ ᱜᱟᱱ ᱫᱮᱞᱟᱧ ᱩᱫᱩᱜ ᱟᱵᱚᱱᱟ ᱚᱱᱛᱮ ᱪᱮᱫ ᱞᱮᱠᱟ ᱦᱩᱭᱩᱜᱼᱟ᱾ ᱛᱚᱵᱮ ᱫᱮᱞᱟ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱛᱚᱵᱮ ᱞᱤᱧ ᱛᱤᱭᱳᱜ ᱮᱱᱟ ᱡᱟᱭᱜᱟ ᱛᱮ, ᱟᱨ ᱵᱟᱭᱤᱠ ᱫᱚ ᱦᱟᱱᱛᱮ ᱨᱮᱞᱤᱧ ᱫᱚᱦᱚ ᱠᱟᱫᱟ᱾ ᱟᱫᱚ ᱱᱤᱛᱚᱜ ᱦᱟᱱᱛᱮ ᱞᱤᱧ ᱪᱟᱞᱟᱣ ᱞᱮᱱ ᱜᱮ, ᱩᱱᱠᱩ ᱭᱟ ᱢᱚᱡᱽ ᱢᱚᱡᱽ ᱠᱩᱲᱤ ᱠᱚ ᱦᱤᱡᱩᱜ ᱠᱟᱱ᱾ ᱟᱫᱚ ᱫᱮᱞᱟ ᱥᱮ ᱚᱱᱠᱟ ᱛᱮᱜᱮ ᱵᱚᱱ ᱪᱟᱞᱟᱣ ᱥᱮᱱ ᱞᱮᱱ ᱜᱮ, ᱦᱟᱱᱛᱮ ᱥᱩᱨ ᱥᱮᱫ ᱜᱮᱵᱚᱱ ᱪᱟᱞᱟᱜᱼᱟ᱾ ᱟᱨ ᱪᱮᱫ ᱠᱚ ᱢᱮᱱᱟ, ᱟᱨ ᱟᱞᱚᱯᱮ ᱴᱮᱱᱥᱮᱱᱟ, ᱟᱯᱮ ᱫᱚ ᱮᱠᱮᱵᱟᱨᱮ ᱢᱚᱡᱽ ᱢᱚᱡᱽ ᱦᱟᱸᱜ ᱪᱮᱫ ᱠᱚ ᱢᱮᱱᱟ, ᱵᱚᱲᱚ ᱠᱩᱲᱤ ᱦᱟᱸᱜ ᱤᱧ ᱩᱫᱩᱜ ᱟᱵᱚᱱᱟ᱾ ᱟᱹᱰᱤ ᱪᱮᱨᱦᱟ ᱪᱮᱨᱦᱟ, ᱢᱟᱱᱮ ᱢᱮᱱᱟᱜ ᱢᱟ ᱢᱮᱱᱟᱜ ᱠᱚᱜᱮ᱾ ᱟᱫᱚ ᱫᱮᱞᱟ ᱦᱟᱱᱛᱮ ᱜᱮᱵᱚᱱ ᱪᱟᱞᱟᱣ ᱞᱮᱱ ᱜᱮ᱾ ᱛᱚᱵᱮ ᱦᱚᱸᱜᱼᱚᱭ ᱱᱚᱣᱟ ᱫᱚ ᱜᱮᱴ, ᱟᱨ ᱦᱟᱱᱛᱮ ᱫᱚ ᱠᱚᱲᱟ ᱠᱚᱠᱚ ᱵᱮᱱᱟᱣ ᱟᱠᱟᱫ ᱠᱚᱣᱟ᱾ ᱟᱨ ᱞᱤᱧ ᱵᱚᱞᱚ ᱞᱮᱱ ᱜᱮ ᱱᱤᱛᱚᱜ ᱫᱚ᱾ ᱦᱟᱱᱛᱮ ᱵᱚᱱ ᱵᱚᱞᱚ ᱞᱮᱱ ᱜᱮ ᱥᱮ᱾ ᱟᱫᱚ ᱱᱩᱭ ᱫᱚ ᱢᱤᱫᱴᱮᱡ ᱜᱟᱛᱮ ᱠᱟᱱᱟᱭ᱾ ᱟᱨ ᱪᱮᱫ, ᱟᱫᱚ ᱫᱮᱞᱟ ᱦᱟᱱᱛᱮ᱾ And here is Mister Photographer and here is our model and she is Arpana. How are you? Hey, মই নামটো পাহৰা নাই। I didn't forget her name. Hello, hello, hello. How are you? I'm fine, absolutely fine. And what about Jiri? Jiri is there. Make me famous. She's already famous. And here is Kansi. Hi. And she is Kansi. But not from that Kansi re, Kansi re. ᱟᱫᱚ ᱱᱚᱰᱮ ᱞᱮ ᱦᱮᱡ ᱮᱱᱟ, ᱟᱫᱚᱢ ᱠᱚ ᱥᱚᱸᱜᱮ ᱠᱚ ᱦᱮᱡ ᱞᱟᱦᱟᱣ ᱠᱟᱱᱟ᱾ ᱟᱨ ᱱᱩᱭ ᱫᱚ ᱟᱹᱰᱤ ᱢᱚᱡᱽ ᱮ ᱞᱟᱜᱟᱣ ᱠᱟᱫᱟ, ᱱᱮᱪᱟᱨᱟᱞ ᱨᱟᱥᱛᱟ ᱨᱮᱭ ᱧᱟᱢ ᱠᱟᱫᱟ᱾ ᱟᱨ ᱱᱩᱠᱩ ᱫᱚ ᱡᱚᱢ ᱠᱟᱛᱮ ᱠᱚ ᱦᱮᱡ ᱠᱟᱱᱟ, ᱱᱩᱠᱩ ᱫᱟᱵᱲᱟᱣ ᱠᱟᱛᱮ᱾ ᱪᱮᱫ? ᱧᱮᱞ ᱯᱮ᱾ ᱦᱮᱸ, ᱛᱚᱵᱮ ᱦᱟᱱᱛᱮ ᱠᱷᱚᱱ ᱛᱷᱚᱲᱟ ᱜᱟᱱ ᱱᱚᱛᱮ ᱞᱮ ᱦᱮᱡ ᱮᱱᱟ, ᱱᱚᱣᱟᱴᱟᱜ ᱯᱮᱱᱰᱮᱞ ᱧᱚᱜ ᱥᱮᱫ, ᱪᱮᱫᱟᱜ ᱪᱚ ᱦᱟᱱᱛᱮ ᱫᱚ ᱫᱟᱠᱟ ᱡᱚᱢ, ᱟᱫᱚ ᱫᱟᱠᱟ ᱡᱚᱢ ᱞᱮ ᱛᱟᱺᱜᱤ ᱟᱠᱟᱫᱟ ᱵᱷᱟᱹᱭ, ᱨᱮᱸᱜᱮᱡ ᱫᱚ ᱨᱮᱸᱜᱮᱡ ᱠᱟᱱ ᱜᱮᱭᱟ, ᱫᱟᱠᱟ ᱡᱚᱢ ᱥᱚᱢᱚᱭ ᱦᱚᱸ ᱦᱩᱭᱱᱟ ᱛᱚ᱾ ᱟᱫᱚ ᱦᱟᱱᱛᱮ ᱧᱮᱞ ᱠᱚᱢᱮ, ᱦᱟᱱᱛᱮ ᱠᱷᱚᱱ ᱠᱚ ᱦᱮᱡ ᱮᱱᱟ᱾ ᱟᱨ ᱛᱷᱚᱲᱟ ᱜᱷᱟᱹᱲᱤᱡ ᱛᱟᱺᱜᱤ ᱠᱟᱛᱮ ᱱᱤᱛᱚᱜ ᱫᱚ ᱱᱚᱛᱮ ᱵᱚᱞᱚᱜ ᱦᱩᱭᱩᱜᱼᱟ᱾ ᱦᱳᱭ, ᱟᱹᱰᱤ ᱵᱟᱛᱨᱟᱣ ᱠᱚ ᱥᱟᱡᱟᱣ ᱵᱟᱲᱟ ᱟᱠᱟᱫᱟ᱾ ᱠᱷᱟᱹᱞᱤ ᱫᱩᱲᱩᱵᱚᱜ ᱡᱟᱹᱨᱩᱲᱟ ᱟᱨ ᱮᱴᱮᱠ ᱡᱟᱹᱨᱩᱲᱟ᱾ ᱮᱭ ᱵᱮᱠᱷᱟ ᱪᱷᱟᱹᱲᱤ, ᱮᱭ ᱤᱫᱷᱟᱨ, ᱤᱫᱷᱟᱨ᱾ ᱚ, ᱟᱜᱚᱛ᱾ ᱟᱫᱚ ᱦᱟᱱᱛᱮ ᱧᱮᱞ ᱠᱚᱯᱮ, ᱮᱠᱮᱵᱟᱨᱮ ᱱᱚᱣᱟ ᱫᱚ ᱦᱩᱭᱩᱜ ᱠᱟᱱᱟ ᱠᱚᱲᱟ ᱜᱨᱩᱯ, ᱚᱠᱟ ᱨᱮᱱᱟᱜ ᱠᱮᱴᱟᱨᱤᱝ ᱥᱟᱨᱵᱷᱤᱥ ᱠᱟᱱ ᱵᱟᱝ᱾ ᱟᱫᱚ ᱱᱩᱠᱩ ᱧᱮᱞ ᱯᱮ, ᱟᱹᱰᱤ ᱢᱚᱡᱽ ᱛᱮ ᱦᱟᱱᱛᱮ ᱢᱤᱫ ᱥᱮᱫ ᱠᱷᱚᱱ ᱠᱚ ᱦᱟᱹᱴᱤᱧ ᱟᱹᱜᱩᱭᱮᱫᱟ᱾ ᱟᱫᱚ ᱩᱞᱴᱟᱹ ᱯᱟᱞᱴᱟ ᱫᱚ ᱵᱟᱝ ᱦᱩᱭᱩᱜ ᱠᱟᱱᱟ, ᱟᱹᱰᱤ ᱥᱤᱨᱤᱭᱟᱞᱤ ᱜᱮ᱾ ᱟᱫᱚ ᱦᱟᱱᱮ ᱧᱮᱞ ᱯᱮ ᱦᱟᱱᱛᱮ ᱦᱚᱸ᱾ ᱟᱫᱚ ᱟᱞᱮ ᱦᱚᱸᱞᱮ ᱛᱟᱺᱜᱤ ᱟᱠᱟᱫᱟ, ᱟᱫᱚ ᱡᱚᱢ ᱠᱟᱛᱮ ᱵᱚᱱ ᱧᱟᱯᱟᱢᱟ ᱦᱟᱸᱜ᱾ ᱦᱮᱸ, ᱫᱟᱠᱟ ᱞᱮ ᱡᱚᱢ ᱠᱮᱫᱟ, ᱟᱹᱰᱤ ᱛᱟᱹᱯᱤᱥ ᱜᱮ᱾ ᱟᱨ ᱥᱩᱠᱨᱤ ᱡᱤᱞ ᱦᱚᱸ ᱛᱟᱦᱮᱸ ᱠᱟᱱᱟ, ᱥᱩᱠᱨᱤ ᱡᱤᱞ ᱫᱚ ᱵᱟᱹᱧ ᱡᱚᱢ ᱞᱮᱫᱟ ᱛᱮᱦᱮᱧ ᱫᱚ᱾ ᱟᱫᱚ ᱡᱚᱢ ᱛᱟᱭᱱᱚᱢ ᱱᱚᱛᱮ ᱫᱚ ᱪᱮᱫ ᱦᱚᱸ ᱜᱩᱣᱟᱹ ᱛᱟᱦᱮᱱᱟ, ᱯᱟᱱ ᱛᱟᱦᱮᱱᱟ᱾ ᱟᱨ ᱱᱚᱜᱼᱚᱭ ᱤᱧ ᱫᱚ ᱠᱟᱵᱽᱡᱤᱧ ᱡᱚᱢ ᱮᱫᱟ, ᱜᱩᱣᱟᱹ ᱦᱚᱸ, ᱥᱩᱠᱨᱤ ᱡᱤᱞ ᱵᱟᱹᱧ ᱡᱚᱢ ᱠᱟᱫᱟ, ᱜᱩᱣᱟᱹ ᱵᱟᱹᱧ ᱡᱚᱢ ᱮᱫᱟ᱾ ᱟᱫᱚ ᱱᱤᱛᱚᱜ ᱫᱚ ᱦᱟᱱᱛᱮ ᱜᱮ ᱪᱟᱞᱟᱣ ᱠᱟᱛᱮ ᱟᱨᱦᱚᱸ ᱡᱤᱨᱟᱹᱜ ᱦᱩᱭᱩᱜᱼᱟ ᱱᱤᱛᱚᱜ ᱫᱚ᱾ ᱱᱩᱠᱩ ᱫᱚ ᱱᱤᱛᱚᱜ ᱦᱚᱸ ᱵᱤᱫᱟᱹᱭ ᱞᱟᱹᱜᱤᱫ ᱠᱚ ᱨᱮᱰᱤᱜ ᱠᱟᱱᱟ, ᱮᱠᱮᱵᱟᱨᱮ ᱠᱚ ᱞᱟᱭᱤᱱ ᱴᱷᱤᱠ ᱠᱟᱱᱟ᱾ ᱱᱩᱠᱩᱣᱟᱜ ᱵᱟᱞᱟᱭᱟ ᱡᱚᱦᱟᱨ ᱵᱚᱱ ᱧᱮᱞ ᱛᱟᱠᱚᱣᱟ, ᱱᱩᱠᱩᱣᱟᱜ ᱵᱟᱞᱟᱭᱟ ᱡᱚᱦᱟᱨ ᱫᱚ ᱡᱩᱫᱟᱹ ᱜᱮᱛᱟ ᱠᱚᱣᱟ, ᱠᱷᱟᱹᱞᱤ ᱛᱤ ᱟᱨ ᱛᱤ ᱠᱚ ᱥᱟᱵᱚᱜᱼᱟ, ᱵᱟᱥ ᱤᱱᱟᱹᱜᱮ᱾ ᱟᱫᱚ ᱢᱟᱛᱷᱮ ᱦᱟᱱᱮ ᱠᱚ ᱨᱮᱰᱤ ᱠᱟᱱᱟ ᱯᱩᱨᱟᱹ᱾ ᱦᱮᱞᱳ᱾ दिनैनिफ्राय जात्रा जीबन, गोदान जीबन बिथांमोना आगान होबाय। आरो गाबोन जिहेतु आद्रा हाबाफारि दंबावो। ᱛᱚᱵᱮ ᱢᱟᱱᱰᱤ ᱨᱮᱱ ᱫᱚ ᱱᱤᱛᱚᱜ ᱠᱚ ᱡᱟᱨᱣᱟᱭᱮᱱᱟ ᱟᱨ ᱵᱤᱫᱟᱹᱭ ᱮᱢᱟᱣᱠᱤᱱ ᱞᱟᱹᱜᱤᱫ ᱟᱨ ᱱᱟᱣᱟ ᱵᱟᱹᱦᱩ ᱱᱟᱣᱟ ᱡᱟᱶᱟᱭ ᱴᱷᱮᱱ ᱡᱤᱢᱟᱹ ᱠᱟᱛᱮ ᱟᱨ ᱵᱤᱫᱟᱹᱭ ᱡᱚᱦᱟᱨ ᱠᱚ ᱦᱟᱛᱟᱣᱟ ᱢᱤᱫ ᱠᱟᱹᱴᱤᱡ ᱠᱚᱭ ᱡᱚᱝ ᱥᱮᱫ ᱛᱮ᱾ बे मोनसे गोदान जीबन जात्रायाव नोंनि अननाय दया आंनि गोजोन जे हाबाफारि दङमोन, बे गासै हाबाफारिया। ᱛᱚᱵᱮ ᱱᱚᱰᱮ ᱫᱚ ᱟᱛᱳ ᱨᱮᱱ ᱦᱚᱲ ᱠᱚ ᱞᱟᱭᱤᱱ ᱪᱟᱵᱟ ᱠᱚᱜᱼᱟ ᱟᱨ ᱚᱱᱠᱟ ᱡᱚᱛᱚ ᱟᱛᱳ ᱨᱮᱱ ᱦᱚᱲ ᱴᱷᱮᱡ ᱠᱷᱚᱱ ᱵᱤᱫᱟᱹᱭ ᱠᱤᱱ ᱦᱟᱛᱟᱣ ᱤᱫᱤᱭᱟ᱾ Hello, hi bye, जेबो बुङासै माथो। ᱦᱟᱱᱮ ᱵᱤᱫᱟᱹᱭ ᱞᱟᱹᱜᱤᱫ ᱱᱤᱛᱚᱜ ᱠᱚ ᱪᱟᱞᱟᱜ ᱞᱟᱹᱜᱤᱫ ᱦᱟᱱᱠᱩ ᱦᱚᱲ ᱦᱟᱱᱮ᱾ ᱚᱱᱮ ᱱᱤᱛᱚᱜ ᱵᱟᱹᱦᱩ ᱡᱟᱶᱟᱭ ᱚᱱᱟ ᱜᱟᱹᱰᱤ ᱨᱮᱠᱤᱱ ᱫᱮᱡ ᱮᱱᱟ ᱟᱨ ᱟᱭᱢᱟ ᱦᱚᱲ ᱠᱚ ᱛᱟᱺᱜᱤ ᱟᱠᱟᱫ ᱠᱚᱣᱟ ᱟᱨ ᱱᱤᱛᱚᱜ ᱫᱚᱠᱚ ᱪᱟᱞᱟᱜᱼᱟ ᱵᱤᱫᱟᱹᱭ ᱟᱨ ᱪᱮᱫ, ᱟᱨ ᱱᱩᱭ ᱛᱟᱹᱞᱤᱧ ᱥᱚᱸᱜᱮ ᱟᱨ ᱟᱹᱞᱤᱧ ᱦᱚᱸᱞᱤᱧ ᱪᱟᱞᱟᱜᱼᱟ ᱚᱲᱟᱜ ᱛᱮ᱾ ᱟᱫᱚ ᱛᱚᱵᱮ ᱠᱷᱟᱱ ᱵᱤᱫᱟᱹᱭ ᱞᱤᱧ ᱦᱟᱛᱟᱣ ᱠᱮᱫᱟ ᱟᱨ ᱪᱮᱫ, ᱟᱹᱞᱤᱧ ᱫᱚ ᱵᱟᱹᱞᱤᱧ ᱪᱟᱞᱟᱜᱼᱟ ᱛᱷᱚᱨ ᱫᱚᱦᱚ ᱦᱚᱴᱚ ᱫᱚ᱾ ᱟᱫᱚ ᱛᱷᱚᱲᱟ ᱜᱟᱱ ᱠᱚ ᱴᱷᱮᱞᱟᱣ ᱜᱚᱫ ᱠᱟᱜᱼᱟ ᱥᱮ ᱦᱟᱱᱮ ᱪᱟᱞᱟᱣ ᱱᱟ ᱦᱟᱸᱜ ᱵᱟᱹᱦᱩ ᱡᱟᱶᱟᱭᱟᱜ ᱜᱟᱹᱰᱤ ᱫᱚ ᱪᱟᱞᱟᱣ ᱱᱟ᱾ ᱛᱚᱵᱮ ᱱᱚᱣᱟ ᱜᱮ ᱛᱟᱦᱮᱸ ᱠᱟᱱᱟ ᱵᱚᱰᱚ ᱠᱚᱣᱟᱜ ᱵᱟᱯᱞᱟ᱾ ᱟᱫᱚ ᱛᱤᱱᱟᱹᱜ ᱤᱧ ᱫᱟᱲᱮᱭᱟᱫᱟ ᱤᱧ ᱩᱫᱩᱜ ᱟᱵᱚᱱᱟ᱾ ᱟᱨ ᱛᱚᱵᱮ ᱡᱟᱦᱟᱸᱭ ᱡᱩᱫᱤ ᱯᱮ ᱱᱟᱣᱟ ᱜᱮ ᱠᱷᱟᱱ ᱫᱟᱭᱟ ᱠᱟᱛᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱛᱚᱵᱮ ᱵᱚᱱ ᱧᱟᱯᱟᱢᱚᱜᱼᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱡᱚᱦᱟᱨ᱾